ᱥᱟᱹᱜᱩᱱ ᱫᱟᱨᱟᱢ ᱥᱟᱱᱟᱢ ᱠᱚ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱨᱮ᱾ ᱤᱧ ᱦᱟᱸᱥᱫᱟ ᱵᱟᱹᱵᱩ᱾ ᱟᱢᱟᱜ ᱥᱢᱟᱨᱴᱯᱷᱳᱱ ᱛᱟᱞᱟᱛᱮ ᱪᱮᱫ ᱞᱮᱠᱟᱛᱮ ᱤᱭᱩᱴᱩᱵᱽ ᱠᱷᱚᱱ ᱵᱷᱤᱰᱤᱭᱳᱢ ᱰᱟᱣᱩᱱᱞᱳᱰᱟ ᱟᱨ ᱚᱱᱟ ᱟᱢᱟᱜ ᱢᱮᱢᱳᱨᱤ ᱨᱮᱢ ᱥᱮᱵᱷ ᱫᱚᱦᱚᱭᱟ᱾ ᱵᱚᱭᱦᱟ ᱠᱚ, ᱥᱠᱨᱤᱱ ᱨᱮ ᱡᱟᱦᱟᱸ ᱛᱤᱱᱟᱹᱜ ᱮᱯᱞᱤᱠᱮᱥᱚᱱ ᱧᱮᱞ ᱧᱟᱢᱚᱜ ᱠᱟᱱᱟ, ᱥᱟᱱᱟᱢᱟᱜ ᱜᱮ ᱤᱭᱩᱴᱩᱵᱽ ᱠᱷᱚᱱ ᱵᱷᱤᱰᱤᱭᱳ ᱰᱟᱣᱩᱱᱞᱳᱰᱟᱨ ᱮᱯᱞᱤᱠᱮᱥᱚᱱ ᱠᱟᱱᱟ᱾ ᱛᱚ ᱵᱚᱭᱦᱟ ᱠᱚ, ᱱᱚᱣᱟ ᱠᱚ ᱢᱩᱫᱽ ᱨᱮ ᱤᱧ ᱵᱷᱤᱰᱢᱮᱴ ᱵᱷᱤᱰᱤᱭᱳ ᱰᱟᱣᱩᱱᱞᱳᱰᱟᱨ ᱚᱱᱟ ᱵᱟᱨᱮᱛᱮᱧ ᱞᱟᱹᱭ ᱛᱟᱵᱚᱱᱟ, ᱚᱠᱟ ᱞᱮᱠᱟᱛᱮ ᱱᱚᱣᱟ ᱠᱷᱚᱱ ᱵᱷᱤᱰᱤᱭᱳ ᱵᱚᱱ ᱰᱟᱣᱩᱱᱞᱳᱰᱟ ᱟᱨ ᱚᱠᱟᱨᱮ ᱵᱟᱝ ᱧᱟᱢᱚᱜᱼᱟ᱾ ᱛᱚ ᱵᱚᱭᱦᱟ ᱠᱚ, ᱵᱷᱤᱰᱢᱮᱴ ᱮᱯᱞᱤᱠᱮᱥᱚᱱ ᱫᱚ ᱯᱞᱮ ᱥᱴᱳᱨ ᱨᱮᱫᱚ ᱮᱵᱮᱞᱮᱵᱮᱞ ᱵᱟᱹᱱᱩᱜᱼᱟ᱾ ᱱᱚᱣᱟ ᱫᱚ ᱟᱠᱚᱣᱟᱜ ᱳᱭᱮᱵᱥᱟᱭᱤᱴ ᱨᱮ ᱪᱟᱞᱟᱣ ᱠᱟᱛᱮᱫ ᱰᱟᱣᱩᱱᱞᱳᱰ ᱞᱟᱜᱟᱜᱼᱟ᱾ ᱛᱚ ᱵᱚᱭᱦᱟ ᱠᱚ, ᱱᱤᱛ ᱦᱟᱹᱵᱤᱡ ᱛᱮ ᱡᱟᱦᱟᱸᱭ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱩᱱᱠᱩ ᱫᱚ ᱟᱹᱰᱤ ᱞᱚᱜᱚᱱ ᱥᱟᱵᱥᱠᱨᱟᱭᱤᱵ ᱢᱟ ᱟᱨ ᱥᱚᱸᱜᱮᱛᱮ ᱵᱮᱞ ᱟᱭᱠᱚᱱ ᱨᱮᱱᱟᱜ ᱜᱷᱟᱱᱴᱤ ᱦᱤᱡᱩᱜ, ᱚᱱᱟ ᱵᱚᱱ ᱚᱛᱟ ᱛᱚᱨᱟ ᱠᱟᱜ ᱢᱟ᱾ ᱤᱱᱟᱹᱠᱷᱟᱱ ᱡᱚᱠᱷᱚᱱ ᱜᱮ ᱤᱭᱩᱴᱩᱵᱽ ᱨᱮ ᱱᱟᱣᱟ ᱵᱷᱤᱰᱤᱭᱳᱧ ᱟᱯᱞᱳᱰᱟ, ᱥᱟᱱᱟᱢ ᱠᱷᱚᱱ ᱢᱟᱲᱟᱝ ᱟᱢᱮᱢ ᱧᱮᱞ ᱧᱟᱢᱟ᱾ ᱛᱚ ᱫᱮᱞᱟ ᱵᱚᱱ ᱵᱚᱭᱦᱟ ᱛᱚᱵᱮ ᱢᱳᱵᱟᱭᱤᱞ ᱨᱮᱱᱟᱜ ᱥᱠᱨᱤᱱ ᱛᱮ ᱚᱠᱟ ᱞᱮᱠᱟᱛᱮ ᱱᱚᱣᱟ ᱧᱟᱢᱚᱜᱼᱟ, ᱚᱱᱟ ᱵᱚᱱ ᱧᱮᱞᱟ᱾ ᱵᱚᱭᱦᱟ ᱠᱚ, ᱱᱤᱛ ᱫᱚᱵᱚᱱ ᱥᱮᱴᱮᱨ ᱮᱱᱟ ᱢᱳᱵᱟᱭᱤᱞ ᱨᱮᱱᱟᱜ ᱥᱠᱨᱤᱱ ᱛᱮ᱾ ᱯᱩᱭᱞᱩ ᱨᱮ ᱟᱵᱚ ᱦᱮᱞᱟᱜ ᱵᱚᱱᱟ ᱢᱳᱵᱟᱭᱤᱞ ᱨᱮ ᱡᱟᱦᱟᱸ ᱵᱨᱟᱣᱡᱟᱨ ᱜᱮ ᱦᱮᱱᱟᱜ, ᱚᱱᱟ ᱵᱚᱱ ᱳᱯᱮᱱᱟ᱾ ᱤᱧᱟᱹᱜ ᱫᱚ UC browser ᱦᱮᱱᱟᱜ ᱛᱤᱧᱟᱹ, UC browser ᱤᱧ ᱳᱯᱮᱱ ᱠᱮᱫᱟ᱾ ᱟᱯᱮ ᱢᱳᱵᱟᱭᱤᱞ ᱨᱮ ᱡᱟᱦᱟᱸᱴᱟᱜ ᱵᱨᱟᱣᱡᱟᱨ ᱦᱮᱱᱟᱜᱼᱟ, ᱚᱱᱟ ᱵᱨᱟᱣᱡᱟᱨ ᱵᱚᱱ ᱳᱯᱮᱱ ᱢᱟ᱾ ᱚᱱᱟ ᱛᱟᱭᱚᱢ ᱜᱩᱜᱩᱞ ᱨᱮ ᱪᱟᱞᱟᱣ ᱠᱟᱛᱮ ᱱᱚᱰᱮ ᱥᱟᱨᱪ ᱵᱚᱠᱥ ᱨᱮᱵᱚᱱ ᱚᱞᱟ ᱵᱷᱤᱰᱢᱮᱴ᱾ ᱵᱷᱤᱰᱢᱮᱴ ᱚᱞ ᱠᱟᱛᱮ ᱟᱵᱚ ᱵᱚᱱ ᱥᱟᱨᱪᱟ᱾ ᱛᱚ ᱵᱚᱭᱦᱟ ᱠᱚ, ᱱᱚᱰᱮ ᱵᱷᱤᱰᱢᱮᱴ ᱤᱧ ᱚᱞ ᱠᱮᱫᱟ, ᱚᱱᱟ ᱛᱟᱭᱚᱢ ᱥᱟᱨᱪ ᱵᱚᱛᱟᱢ ᱨᱮᱧ ᱚᱛᱟ ᱠᱮᱫᱟ᱾ ᱚᱱᱟ ᱛᱟᱭᱚᱢ 2 ᱱᱟᱢᱵᱟᱨ ᱨᱮ ᱡᱟᱦᱟᱸ ᱧᱮᱞ ᱧᱟᱢᱚᱜ ᱠᱟᱱᱟ ᱵᱷᱤᱰᱢᱮᱴ HD video ᱰᱟᱣᱩᱱᱞᱳᱰᱟᱨ, ᱚᱱᱟ ᱨᱮᱵᱚᱱ ᱚᱛᱟᱭᱟ᱾ ᱚᱱᱟ ᱛᱟᱭᱚᱢ ᱰᱟᱣᱩᱱᱞᱳᱰ ᱨᱮᱵᱚᱱ ᱚᱛᱟᱭᱟ᱾ ᱚᱱᱟ ᱛᱟᱭᱚᱢ ᱠᱷᱟᱱ ᱜᱮ ᱟᱵᱚ ᱮᱯᱞᱤᱠᱮᱥᱚᱱ ᱰᱟᱣᱩᱱᱞᱳᱰ ᱨᱮᱱᱟᱜ ᱯᱟᱨᱢᱤᱥᱚᱱ ᱠᱚᱠᱚᱭᱟ, ᱰᱟᱣᱩᱱᱞᱳᱰ ᱵᱚᱱ ᱚᱛᱟᱭᱟ᱾ ᱚᱱᱟ ᱛᱟᱭᱚᱢ ᱠᱷᱟᱱ ᱜᱮ ᱟᱵᱚ ᱵᱷᱤᱰᱢᱮᱴ ᱮᱯᱞᱤᱠᱮᱥᱚᱱ ᱰᱟᱣᱩᱱᱞᱳᱰ ᱮᱛᱚᱦᱚᱵ ᱟᱠᱟᱱᱟ᱾ ᱛᱚ ᱵᱚᱭᱦᱟ ᱠᱚ, ᱱᱚᱣᱟ ᱨᱮᱱᱟᱜ ᱰᱟᱭᱨᱮᱠᱴ ᱞᱤᱝᱠ ᱤᱧ ᱮᱢᱟᱜ ᱛᱟᱵᱚᱱᱟ ᱰᱤᱥᱠᱨᱤᱯᱥᱚᱱ ᱨᱮ, ᱚᱸᱰᱮ ᱠᱷᱚᱱ ᱦᱚᱸᱯᱮ ᱰᱟᱣᱩᱱᱞᱳᱰ ᱫᱟᱲᱮᱭᱟᱜᱼᱟ ᱰᱟᱭᱨᱮᱠᱴ᱾ ᱚᱱᱟ ᱛᱟᱭᱚᱢ ᱜᱮ ᱟᱵᱚ ᱤᱭᱩᱴᱩᱵᱽ ᱠᱷᱚᱱ ᱪᱮᱫ ᱞᱮᱠᱟᱛᱮ ᱵᱷᱤᱰᱤᱭᱳ ᱵᱚᱱ ᱰᱟᱣᱩᱱᱞᱳᱰᱟ, ᱚᱱᱟ ᱵᱚᱱ ᱧᱮᱞᱟ᱾ ᱯᱩᱭᱞᱩ ᱟᱵᱚ ᱱᱚᱰᱮ ᱱᱚᱛᱮ ᱦᱮᱱᱟᱜ ᱤᱱᱥᱴᱚᱞ, ᱤᱱᱥᱴᱚᱞ ᱵᱚᱱ ᱚᱛᱟ ᱠᱮᱫᱟ᱾ ᱚᱱᱟ ᱛᱟᱭᱚᱢ ᱥᱮᱴᱤᱝ ᱨᱮᱵᱚᱱ ᱚᱛᱟᱭᱟ᱾ ᱚᱱᱟ ᱛᱟᱭᱚᱢ ᱯᱩᱭᱞᱩ ᱨᱮ ᱡᱟᱦᱟᱸ ᱚᱞ ᱧᱮᱞ ᱧᱟᱢᱚᱜ ᱠᱟᱱᱟ ᱚᱸᱰᱮ ᱵᱚᱱ ᱚᱛᱟᱭᱟ᱾ ᱚᱱᱟ ᱛᱟᱭᱚᱢ ᱳᱠᱮ, ᱚᱱᱟ ᱛᱟᱭᱚᱢ ᱤᱱᱥᱴᱚᱞ᱾ ᱱᱤᱛᱚᱜ ᱟᱵᱚ ᱱᱚᱣᱟ ᱮᱯᱞᱤᱠᱮᱥᱚᱱ ᱤᱱᱥᱴᱚᱞᱚᱜ ᱠᱟᱱ ᱛᱟᱵᱚᱱᱟ᱾ ᱚᱱᱟ ᱛᱟᱭᱚᱢ ᱠᱷᱟᱡ ᱜᱮ ᱟᱵᱚ ᱤᱭᱩᱴᱩᱵᱽ ᱠᱷᱚᱱ ᱪᱮᱫ ᱞᱮᱠᱟᱛᱮ ᱵᱷᱤᱰᱤᱭᱳ ᱵᱚᱱ ᱰᱟᱣᱩᱱᱞᱳᱰᱟ ᱥᱢᱟᱨᱴᱯᱷᱳᱱ ᱛᱮ᱾ ᱚᱱᱟ ᱛᱟᱭᱚᱢ ᱳᱯᱮᱱ᱾ ᱚᱱᱟ ᱛᱟᱭᱚᱢ ᱠᱷᱚᱱ ᱜᱮ ᱟᱵᱚ ᱤᱭᱩᱴᱩᱵᱽ ᱨᱮᱱᱟᱜ, ᱥᱚᱨᱤ, ᱵᱷᱤᱰᱢᱮᱴ ᱨᱮᱱᱟᱜ ᱯᱮᱡᱽ ᱨᱮ ᱤᱫᱤ ᱵᱚᱱᱟ᱾ ᱱᱚᱰᱮ ᱵᱷᱤᱰᱢᱮᱴ ᱨᱮᱱᱟᱜ ᱯᱮᱡᱽ ᱨᱮ ᱟᱹᱜᱩ ᱠᱮᱫ ᱵᱚᱱᱟ᱾ ᱚᱱᱟ ᱛᱟᱭᱚᱢ ᱟᱵᱚ ᱤᱭᱩᱴᱩᱵᱽ ᱨᱮᱵᱚᱱ ᱪᱟᱞᱟᱜᱼᱟ᱾ ᱚᱸᱰᱮ ᱚᱛᱟ ᱠᱟᱛᱮᱫ ᱟᱵᱚ ᱤᱭᱩᱴᱩᱵᱽ ᱨᱮᱱᱟᱜ ᱦᱳᱢ ᱯᱮᱡᱽ ᱨᱮᱭ ᱤᱫᱤ ᱵᱚᱱᱟ᱾ ᱵᱚᱭᱦᱟ ᱠᱚ, ᱱᱚᱰᱮ ᱤᱭᱩᱴᱩᱵᱽ ᱨᱮᱱᱟᱜ ᱦᱳᱢ ᱯᱮᱡᱽ ᱨᱮ ᱟᱹᱜᱩ ᱠᱟᱛᱮᱫ ᱟᱵᱚ ᱡᱟᱦᱟᱸᱴᱟᱜ ᱠᱩᱥᱤ ᱵᱷᱤᱰᱤᱭᱳ ᱵᱚᱱ ᱰᱟᱣᱩᱱᱞᱳᱰ ᱫᱟᱲᱮᱭᱟᱜᱼᱟ᱾ ᱛᱚ ᱟᱵᱚ ᱱᱚᱰᱮ ᱟᱹᱜᱩ ᱠᱮᱫ ᱵᱚᱱᱟ ᱤᱭᱩᱴᱩᱵᱽ ᱨᱮᱱᱟᱜ ᱦᱳᱢ ᱯᱮᱡᱽ᱾ ᱛᱚ ᱵᱚᱭᱦᱟ ᱠᱚ, ᱱᱚᱰᱮ ᱡᱟᱦᱟᱸ ᱛᱤᱱᱟᱹᱜ ᱧᱮᱞ ᱧᱟᱢᱚᱜ ᱠᱟᱱᱟ ᱥᱟᱱᱟᱢᱟᱜ ᱜᱮ ᱰᱟᱣᱩᱱᱞᱳᱰ ᱜᱟᱱᱚᱜᱼᱟ᱾ ᱤᱧ ᱫᱚ ᱱᱚᱣᱟ ᱠᱚ ᱵᱷᱤᱰᱤᱭᱳ ᱵᱟᱹᱧ ᱠᱩᱥᱤᱭᱟᱜ ᱠᱟᱱᱛᱮ ᱪᱚᱴ ᱨᱮ ᱡᱟᱦᱟᱸ ᱥᱟᱨᱪ ᱵᱚᱠᱥ ᱦᱮᱱᱟᱜᱼᱟ ᱚᱸᱰᱮᱧ ᱚᱛᱟ ᱠᱮᱫᱟ᱾ ᱚᱸᱰᱮ ᱚᱛᱟ ᱠᱟᱛᱮᱫ ᱪᱚᱴ ᱨᱮᱱᱟᱜ ᱤᱭᱟᱹ ᱨᱮᱧ ᱚᱞ ᱠᱮᱫᱟ ᱥᱟᱱᱛᱟᱲᱤ ᱵᱷᱤᱰᱤᱭᱳ᱾ ᱛᱚ ᱵᱚᱭᱦᱟ ᱠᱚ, ᱟᱯᱮ ᱦᱚᱸ ᱱᱚᱝᱠᱟ ᱜᱮᱯᱮ ᱚᱞ ᱫᱟᱲᱮᱭᱟᱜᱼᱟ᱾ ᱱᱚᱰᱮ ᱫᱚ ᱡᱟᱦᱟᱸ ᱜᱮᱢ ᱚᱞᱟ ᱚᱱᱟ ᱵᱷᱤᱰᱤᱭᱳ ᱜᱮ ᱦᱤᱡᱩᱜᱼᱟ᱾ ᱵᱚᱭᱦᱟ ᱠᱚ, ᱤᱧ ᱫᱚ ᱥᱟᱱᱛᱟᱲᱤ ᱵᱷᱤᱰᱤᱭᱳᱧ ᱚᱞ ᱠᱟᱛᱮᱧ ᱥᱟᱨᱪ ᱵᱚᱛᱟᱢ ᱨᱮᱧ ᱚᱛᱟ ᱠᱮᱫᱟ᱾ ᱚᱱᱟ ᱛᱟᱭᱚᱢ ᱜᱮ ᱱᱚᱰᱮ ᱡᱟᱦᱟᱸᱧ ᱚᱞ ᱠᱮᱫᱟ ᱚᱱᱟ ᱨᱮᱱᱟᱜ ᱨᱮᱡᱟᱞᱴ ᱥᱳᱭᱮᱱᱟ᱾ ᱛᱚ ᱵᱚᱭᱦᱟ ᱠᱚ, ᱱᱚᱰᱮ ᱟᱭᱢᱟ ᱩᱛᱟᱹᱨ ᱵᱷᱤᱰᱤᱭᱳ ᱦᱮᱡ ᱮᱱᱟ᱾ ᱚᱱᱟ ᱠᱚ ᱢᱩᱫᱽ ᱨᱮ ᱤᱧ ᱫᱚ ᱢᱤᱫᱴᱮᱱ ᱜᱮ ᱵᱷᱤᱰᱤᱭᱳᱧ ᱰᱟᱣᱩᱱᱞᱳᱰ ᱮᱫ ᱛᱟᱵᱚᱱᱟ᱾ ᱯᱩᱭᱞᱩ ᱦᱮᱱᱟᱜᱼᱟ, ᱛᱟᱨ ᱫᱚᱥᱟᱨ ᱨᱮᱱᱟᱜ ᱵᱷᱤᱰᱤᱭᱳᱧ ᱰᱟᱣᱩᱱᱞᱳᱰ ᱤᱧ ᱚᱛᱟ ᱠᱮᱫᱟ᱾ ᱚᱱᱟ ᱛᱟᱭᱚᱢ ᱟᱜᱼᱥᱟᱨ ᱪᱤᱱᱦᱟᱹ ᱨᱮ ᱡᱟᱦᱟᱸ ᱟᱨᱟᱜ ᱜᱮ ᱟᱜᱼᱥᱟᱨ ᱧᱮᱞᱚᱜ ᱠᱟᱱ ᱚᱸᱰᱮ ᱵᱚᱱ ᱚᱛᱟᱭᱟ᱾ ᱚᱛᱟ ᱠᱟᱛᱮ ᱠᱷᱟᱡ ᱜᱮ ᱟᱵᱚ ᱰᱟᱣᱩᱱᱞᱳᱰ ᱨᱮᱱᱟᱜ ᱚᱯᱥᱮᱱ ᱨᱮ ᱤᱫᱤ ᱵᱚᱱᱟ᱾ ᱚᱸᱰᱮ ᱟᱭᱢᱟ ᱠᱳᱣᱟᱞᱤᱴᱤ ᱦᱮᱱᱟᱜᱼᱟ, ᱚᱠᱟ ᱞᱮᱠᱟᱱ ᱠᱳᱣᱟᱞᱤᱴᱤ ᱨᱮᱱᱟᱜ ᱵᱷᱤᱰᱤᱭᱳ ᱵᱚᱱ ᱪᱟᱹᱭᱟ ᱥᱮ MP3 ᱵᱚᱱ ᱪᱟᱹᱭᱟ, ᱚᱱᱟ ᱟᱵᱚ ᱱᱚᱰᱮ ᱵᱚᱱ ᱥᱤᱞᱮᱠᱴ ᱠᱟᱛᱮ ᱵᱚᱱ ᱰᱟᱣᱩᱱᱞᱳᱰ ᱫᱟᱲᱮᱭᱟᱜᱼᱟ᱾ ᱚᱱᱟ ᱯᱚᱨ ᱰᱟᱣᱩᱱᱞᱳᱰ ᱵᱚᱱ ᱚᱛᱟᱭᱟ᱾ ᱚᱱᱟ ᱛᱟᱭᱚᱢ ᱠᱷᱟᱡ ᱜᱮ ᱟᱵᱚᱣᱟᱜ ᱰᱟᱣᱩᱱᱞᱳᱰ ᱫᱚ ᱮᱛᱚᱦᱚᱵ ᱮᱱᱟ᱾ ᱥᱤᱞᱮᱠᱴ ᱠᱟᱛᱮ ᱵᱚᱱ ᱧᱮᱞ ᱧᱟᱢ ᱮᱫᱟ ᱡᱮ ᱰᱟᱣᱩᱱᱞᱳᱰ ᱫᱚ ᱮᱦᱚᱵ ᱠᱟᱱᱟ᱾ ᱛᱚ ᱱᱚᱝᱠᱟ ᱠᱟᱛᱮ ᱜᱮ ᱵᱚᱭᱦᱟ ᱤᱭᱩᱴᱩᱵᱽ ᱠᱷᱚᱱ ᱵᱷᱤᱰᱤᱭᱳ ᱵᱚᱱ ᱰᱟᱣᱩᱱᱞᱳᱰ ᱫᱟᱲᱮᱭᱟᱜᱼᱟ ᱱᱚᱣᱟ ᱮᱯᱥ ᱛᱟᱞᱟᱛᱮ᱾ ᱛᱚ ᱵᱚᱭᱦᱟ ᱠᱚ, ᱟᱵᱚ ᱤᱭᱩᱴᱩᱵᱽ ᱠᱷᱚᱱ ᱡᱚᱠᱷᱚᱱ ᱵᱷᱤᱰᱤᱭᱳ ᱵᱚᱱ ᱧᱮᱞᱟ ᱛᱚᱠᱷᱚᱱ ᱚᱠᱟ ᱞᱮᱠᱟᱛᱮ ᱵᱚᱱ ᱵᱷᱤᱰᱤᱭᱳ ᱰᱟᱣᱩᱱᱞᱳᱰᱟ? ᱟᱵᱚ ᱡᱟᱦᱟᱸ ᱮᱱᱟᱱ ᱵᱚᱱ ᱤᱱᱥᱴᱚᱞ ᱟᱠᱟᱫ ᱵᱷᱤᱰᱢᱮᱴ, ᱚᱱᱟ ᱛᱟᱞᱟᱛᱮ᱾ ᱛᱚ ᱱᱚᱰᱮ ᱟᱵᱚ ᱯᱳᱭᱞᱳ ᱦᱮᱞᱟᱜ ᱞᱟᱜᱟᱣ ᱵᱚᱱᱟ ᱤᱭᱩᱴᱩᱵᱽ ᱨᱮ᱾ ᱚᱸᱰᱮ ᱪᱟᱞᱟᱣ ᱠᱟᱛᱮᱫ ᱚᱸᱰᱮ ᱡᱟᱦᱟᱸᱴᱟᱜ ᱵᱷᱤᱰᱤᱭᱳ ᱜᱮᱵᱚᱱ ᱠᱩᱥᱤᱭᱟᱜ, ᱚᱱᱟ ᱞᱟᱦᱟ ᱛᱮᱵᱚᱱ ᱡᱚᱴᱮᱫᱟ᱾ ᱛᱚ ᱵᱚᱭᱦᱟ ᱠᱚ, ᱱᱚᱰᱮ ᱟᱭᱢᱟ ᱩᱛᱟᱹᱨ ᱵᱷᱤᱰᱤᱭᱳ ᱦᱮᱱᱟᱜᱼᱟ, ᱚᱱᱟ ᱠᱚ ᱢᱩᱫᱽᱨᱮ ᱤᱧ ᱫᱚ ᱦᱚᱸᱜᱼᱚ ᱱᱟᱴᱟᱜ ᱵᱷᱤᱰᱤᱭᱳᱧ ᱚᱛᱟ ᱠᱮᱫᱟ᱾ ᱚᱱᱟ ᱛᱟᱭᱚᱢ ᱟᱵᱚ ᱯᱞᱮᱜᱼᱟ ᱱᱚᱰᱮ ᱵᱷᱤᱰᱤᱭᱳ᱾ ᱛᱚ ᱟᱵᱚ ᱡᱩᱫᱤ ᱵᱚᱱ ᱰᱟᱣᱩᱱᱞᱳᱰᱟ, ᱛᱚᱵᱮ ᱠᱷᱟᱱ ᱚᱸᱰᱮ ᱥᱮᱭᱟᱨ ᱵᱚᱛᱟᱢ ᱨᱮᱵᱚᱱ ᱚᱛᱟᱭᱟ᱾ ᱚᱱᱟ ᱛᱟᱭᱚᱢ ᱵᱷᱤᱰᱢᱮᱴ ᱨᱮᱵᱚᱱ ᱚᱛᱟᱭᱟ᱾ ᱚᱱᱟ ᱛᱟᱭᱚᱢ ᱠᱷᱟᱱ ᱜᱮ ᱟᱵᱚᱭ ᱤᱫᱤ ᱵᱚᱱᱟ ᱰᱟᱣᱩᱱᱞᱳᱰ ᱨᱮᱱᱟᱜ ᱚᱯᱥᱮᱱ ᱨᱮ᱾ ᱛᱚ ᱟᱵᱚ ᱱᱚᱰᱮ ᱰᱟᱭᱨᱮᱠᱴ ᱮ ᱟᱹᱜᱩ ᱠᱮᱫ ᱵᱚᱱᱟ ᱰᱟᱣᱩᱱᱞᱳᱰ ᱨᱮᱱᱟᱜ ᱚᱯᱥᱮᱱ ᱨᱮ᱾ ᱟᱵᱚ ᱡᱟᱦᱟᱸ ᱞᱮᱠᱟ ᱜᱮ ᱱᱤᱛᱚᱜ ᱠᱳᱣᱟᱞᱤᱴᱤ ᱵᱚᱱ ᱦᱟᱛᱟᱣᱟ, ᱚᱱᱠᱟ ᱵᱷᱟᱵ ᱛᱮᱵᱚᱱ ᱰᱟᱣᱩᱱᱞᱳᱰ ᱫᱟᱲᱮᱭᱟᱜᱼᱟ᱾ ᱛᱚ ᱱᱚᱰᱮ ᱤᱧ ᱚᱱᱟᱴᱟᱜ HD quality select ᱠᱟᱛᱮ ᱰᱟᱣᱩᱱᱞᱳᱰ ᱚᱯᱥᱮᱱ ᱨᱮᱧ ᱡᱚᱴᱮᱫ ᱠᱮᱫᱟ᱾ ᱚᱱᱟ ᱛᱟᱭᱚᱢ ᱠᱷᱟᱱ ᱜᱮ ᱰᱟᱣᱩᱱᱞᱳᱰ ᱫᱚ ᱥᱴᱟᱨᱴ ᱮᱱᱟ᱾ ᱛᱚ ᱵᱚᱭᱦᱟ ᱠᱚ, ᱱᱚᱝᱠᱟ ᱠᱟᱛᱮᱫ ᱜᱮ ᱟᱵᱚ ᱤᱭᱩᱴᱩᱵᱽ ᱠᱷᱚᱱ ᱵᱷᱤᱰᱤᱭᱳ ᱵᱚᱱ ᱰᱟᱣᱩᱱᱞᱳᱰ ᱫᱟᱲᱮᱭᱟᱜᱼᱟ ᱟᱨ ᱰᱟᱣᱩᱱᱞᱳᱰ ᱠᱟᱛᱮ ᱟᱵᱚ ᱢᱮᱢᱳᱨᱤ ᱨᱮᱵᱚᱱ ᱥᱮᱵᱷ ᱫᱚᱦᱚ ᱫᱟᱲᱮᱭᱟᱜᱼᱟ᱾ ᱛᱚ ᱵᱚᱭᱦᱟ ᱠᱚ, ᱢᱟ ᱮᱱᱠᱷᱟᱱ ᱥᱟᱱᱟᱢ ᱠᱚ ᱱᱚᱣᱟ ᱵᱷᱤᱰᱤᱭᱳ ᱧᱮᱞ ᱠᱟᱛᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱪᱮᱱᱮᱞ ᱴᱟᱜ ᱥᱟᱵᱥᱠᱨᱟᱭᱤᱵ᱾